ସମ୍ମାନିତ କରିବା ପାଇଁ ଚାହିଁବୁ। ସ୍ୱତନ୍ତ୍ର ଅତିଥି ଭାବେ ସିଏ ଆଜି ଏର୍ପାଡ଼ କରିଛନ୍ତି। ତାଙ୍କୁ ମଧ୍ୟ ଆମେ ପୁଷ୍ପଗୁଚ୍ଛ ଏବଂ ବେଶ କରିକି ସମ୍ମାନିତ କରିବା ପାଇଁ ଚାହିଁବୁ। ସ୍ୱତନ୍ତ୍ର ସମୟ ମଧ୍ୟ ପ୍ରଦାନ କରିଛନ୍ତି ଏବଂ ଆମକୁ ପ୍ରାପ୍ତ କରିଛନ୍ତି। ତତ୍ପଶ୍ଚାତ ଆମେ ସ୍ୱାଗତ କରିବା ପାଇଁ ଚାହିଁବୁ ଶ୍ରୀଯୁକ୍ତ ରାମଚନ୍ଦ୍ର ମୁର୍ମୁ ମହୋଦୟ, ଗୋଟେ ଚେତନ ତାଙ୍କ ପାଇଁ ଏବଂ ତାଙ୍କୁ ଆମେ ସ୍ୱାଗତ କରିବା ପାଇଁ ଚାହିଁବୁ ଶ୍ରୀଯୁକ୍ତ ରାମଚନ୍ଦ୍ର ମୁର୍ମୁ ମହୋଦୟଙ୍କୁ ଏବଂ ସେ ତାଙ୍କର ବହୁମୂଲ୍ୟ ସମୟକୁ ପ୍ରଦାନ କରିଛନ୍ତି। ପୁଷ୍ପଗୁଚ୍ଛ ସହିତ ବେଶ ତାଙ୍କୁ ପ୍ରଦାନ କରାଯିବ ଆମ ଗର୍ବିତ ବନିକ ପରିବାର ତରଫରୁ। ଏବଂ ତତ୍ପଶ୍ଚାତ ଆମେ ସ୍ୱାଗତ କରିବା ପାଇଁ ଚାହିଁବୁ ଆଜି ଏହି ପ୍ରାଙ୍ଗଣରେ ଶୁଭ ପଦାର୍ପଣ କରିଛନ୍ତି ଶ୍ରୀଯୁକ୍ତ ଭାଗବତ ମିଶ୍ର ମହୋଦୟ। ତାଙ୍କୁ ମଧ୍ୟ ଆମେ ସ୍ୱାଗତ କରିବା ପାଇଁ ଚାହିଁବୁ। ତାଙ୍କ ପାଇଁ ଗୋଟେ ଜୋରଦାର କରତାଳି ବେଶ ପ୍ରଦାନ କରିବା, ତାଙ୍କୁ ମଧ୍ୟ ଆମେ ପୁଷ୍ପଗୁଚ୍ଛ ସହିତ ସ୍ୱାଗତ କରିବା ପାଇଁ ଚାହିଁବା। ଆଜି ଭଳିଆ ଏକ ଶୁଭ ବେଳାରେ ଅନ୍ତିମ ସମୟର ᱠᱟᱹᱴᱤᱡ ᱯᱨᱟᱭ ᱫᱚᱨᱠᱟᱨ᱾ ଅନ୍ତିମ ସମୟରେ ଯାହାକି ଉପନୀତ ᱫᱩᱭ ᱜᱟᱱ ᱫᱚᱦᱚ ᱱᱤᱦᱟᱹᱛᱤ ᱫᱚᱨᱠᱟᱨ᱾ ଆମେ ᱠᱚᱢ ᱜᱟᱱ ᱵᱮᱯᱟᱨ ᱦᱩᱭᱩᱜ ᱠᱟᱱᱟ ᱱᱚᱰᱮ ᱫᱚ᱾ ଟୁର୍ଣ୍ଣାମେଣ୍ଟ ଫାଉଣ୍ଡେସନ ଫାଉଣ୍ଡର ଟୁର୍ଣ୍ଣାମେଣ୍ଟର ଶ୍ରୀଯୁକ୍ତ ଚୈତନ୍ୟ ଭାଇ, ତାଙ୍କୁ ମଧ୍ୟ ଆମେ 40 ପ୍ଲସ୍। ᱢᱤᱫᱴᱟᱝ ᱦᱟᱴ ᱨᱮ ପ୍ରଦାନ କରିବା। ᱦᱟᱴ ᱰᱚᱵᱚᱞ ᱨᱮ ᱪᱮ ᱟᱨᱦᱚᱸ ᱰᱷᱮᱨ? ᱱᱚᱣᱟ ᱫᱚ ᱰᱚᱵᱚᱞ ᱢᱟᱥᱮ ᱨᱮᱭᱟᱜ᱾ ᱢᱤᱫᱴᱤᱡ ᱦᱟᱴ ᱨᱮ ᱢᱟᱥᱮ ᱨᱮ ᱩᱱᱟᱹᱜ ᱵᱟᱭ ᱩᱴᱷᱟᱹᱣᱟ, ᱚᱱᱟ ᱠᱷᱚᱱ ᱡᱟᱹᱥᱛᱤ ᱱᱚᱰᱮ᱾ ᱤᱭᱟᱹ ᱦᱚᱪᱚ ᱠᱮᱫᱮᱭᱟ ᱠᱚ᱾ ᱡᱟᱦᱟᱸ ᱛᱤᱱᱟᱹᱜ ᱦᱚᱲ ᱢᱮᱱᱟᱜ ᱠᱚᱣᱟ, 10-10 ᱴᱟᱠᱟ ᱠᱚ ᱠᱷᱚᱨᱪᱟᱭ ᱨᱮᱦᱚᱸ ᱡᱮ᱾ ᱵᱚᱦᱩᱛ ᱜᱟᱱ ᱯᱚᱭᱥᱟ᱾ ᱠᱷᱚᱨᱪᱟ ᱠᱷᱟᱱ ᱠᱷᱚᱨᱪᱟᱭ ᱜᱮᱭᱟ᱾ ᱱᱩᱠᱩ ᱠᱚᱲᱟ ᱠᱚ ᱤᱭᱟᱹ ᱠᱟᱱᱟ, ᱢᱤᱥ ᱠᱟᱱᱟ ᱠᱚ ᱢᱤᱫᱴᱟᱝ᱾ ᱵᱷᱟᱭ, ᱜᱳᱞ ᱦᱩᱭ ᱜᱮᱞ᱾ ᱦᱟᱞᱠᱟ᱾ ᱯᱮᱭᱟ ᱠᱷᱚᱱ ᱢᱤᱫᱴᱟᱝ ᱠᱚ ᱜᱳᱞ᱾ Junior team. ᱯᱮᱭᱟ ᱠᱷᱚᱱ ᱢᱤᱫᱴᱟᱝ ᱠᱚ ᱢᱤᱥ ᱠᱟᱱᱟ ᱱᱩᱠᱩ᱾ ᱟᱨ ᱵᱟᱨᱭᱟ ᱠᱚ ᱜᱳᱞᱟ ᱡᱩᱱᱤᱭᱚᱨ᱾ ᱱᱩᱠᱩ ᱫᱚ ᱞᱳᱠᱟᱞ ᱯᱞᱮᱭᱟᱨ ᱠᱟᱱᱟ ᱠᱚ, ᱩᱱᱠᱩ ᱚᱱᱠᱟ ᱤᱭᱟᱹ ᱨᱮ ᱢᱮᱪ ᱦᱩᱭ ᱞᱮᱱᱟ᱾ ᱵᱚᱨᱟ, ᱥᱟᱫᱷᱩ, ᱡᱚᱛᱚ ᱩᱱᱠᱩ ᱥᱴᱟᱨ ᱯᱞᱮᱭᱟᱨ ᱠᱚ ᱦᱮᱡᱼᱟ᱾ ᱩᱱᱠᱩ ᱞᱳᱠᱟᱞ ᱯᱞᱮᱭᱟᱨ ᱥᱟᱞᱟᱜ ᱠᱚ ᱜᱟᱛᱮ ᱠᱟᱱᱟ ᱚᱱᱟ ᱤᱭᱟᱹ ᱨᱮ, ᱥᱚᱱᱤᱯᱚᱛ ᱨᱮ᱾ ᱡᱚᱛᱚ ᱥᱴᱟᱨ ᱯᱞᱮᱭᱟᱨ ᱠᱚ ᱦᱮᱡᱼᱟ, ᱵᱩᱡᱷᱟᱹᱣ? ᱚᱱᱠᱟ ᱦᱩᱭᱩᱜ ᱜᱮᱭᱟ᱾ ᱢᱟᱱᱮ ᱠᱚᱢ ᱵᱚᱞ ᱦᱚᱪᱚᱭᱮᱱᱟ ᱠᱚ᱾ ᱡᱚᱛᱚ ᱫᱚ ᱩᱱᱠᱩ ᱯᱞᱮᱭᱟᱨ ᱫᱚ ᱵᱟᱹᱱᱩᱜ ᱠᱚᱣᱟ᱾ ᱵᱚᱨᱟ ᱠᱚ ᱟᱨ ᱵᱮᱥ ᱵᱮᱥ ᱯᱞᱮᱭᱟᱨ ᱡᱷᱟᱲᱠᱷᱚᱸᱰ ᱥᱮᱫ ᱨᱮᱱ ᱠᱚ ᱛᱟᱦᱮᱸ ᱠᱟᱱᱟ᱾ ᱨᱳᱢᱤᱭᱟ ᱠᱚᱠᱚ ᱛᱟᱦᱮᱸ ᱜᱮᱭᱟ᱾ ᱥᱮᱱᱴᱚᱨ ᱨᱮᱱ ᱨᱟᱡᱩ ᱪᱤᱠᱤ ᱠᱟᱱᱟ᱾ ᱢᱟᱱᱮ 10-10, 20 ᱠᱷᱚᱱ ᱚᱥᱩᱵᱤᱫᱷᱟ ᱜᱮᱭᱟ᱾ ᱠᱚᱢ ᱥᱚᱢᱚᱭ ᱛᱮᱠᱚ ᱢᱩᱥᱠᱤᱞᱚᱜᱼᱟ ᱪᱮ? ᱠᱟᱛᱷᱟ ᱦᱩᱭᱩᱜ ᱠᱟᱱᱟ᱾ ᱛᱟᱯᱚᱨᱮ ᱱᱩᱠᱩ ᱜᱤᱫᱽᱨᱟᱹ ᱩᱱᱟᱹᱜ ᱫᱚ ᱵᱟᱠᱚ ᱠᱚᱢ ᱫᱚ᱾ ᱵᱟᱭ ᱟᱲᱟᱜ ᱮᱫ ᱩᱱᱟᱹᱜ ᱞᱚᱜᱚᱱ ᱫᱚ, ᱚᱱᱠᱟ ᱛᱮᱫᱚ ᱵᱟᱭ ᱥᱮᱴᱮᱨ ᱫᱟᱲᱮᱭᱟᱜᱼᱟ᱾ ᱚᱱᱟ ᱥᱟᱶᱛᱮ ᱥᱮ ᱢᱟᱱᱤᱠ ᱥᱳᱱᱟᱞᱤ ᱥᱚᱪᱤᱱ ᱵᱷᱟᱭ ᱟᱨ ᱨᱩᱢᱟ ᱵᱷᱟᱭ ᱩᱱᱠᱤᱱ ᱞᱟᱹᱜᱤᱫ ᱦᱚᱸ ᱥᱚᱢᱢᱟᱱᱤᱛ ᱠᱤᱱᱟ᱾ ᱢᱟᱱᱮ ᱟᱨ 5-10 ᱢᱤᱱᱤᱴ ᱞᱟᱹᱜᱤᱫ ᱦᱚᱲ ᱥᱟᱢᱴᱟᱣ ᱨᱮ ᱢᱮᱱᱟᱜ ᱠᱚᱣᱟ, ᱵᱩᱡᱷᱟᱹᱣ? ᱯᱟᱥᱮ ᱱᱚᱣᱟ ᱞᱮᱱᱠᱷᱟᱱ ᱢᱤᱫ ᱜᱷᱟᱹᱲᱤᱡ ᱯᱚᱨᱮ ᱱᱩᱭ ᱫᱚ ᱪᱮᱛᱟᱱ ᱫᱷᱟᱨᱟ ᱛᱮᱜᱮ ᱛᱷᱤᱭᱟᱹ ᱛᱷᱤᱭᱟᱹ ᱫᱚ᱾ ᱟᱹᱰᱤ ᱦᱩᱭ ᱪᱮᱛᱟᱱ ᱪᱮᱛᱟᱱ ᱞᱟᱹᱜᱤᱫ᱾ ᱵᱟᱝᱟ, ᱪᱮᱛᱟᱱ ᱛᱮᱜᱮ ᱛᱷᱤᱭᱟᱹ ᱫᱚ, ᱦᱩᱭ ᱛᱷᱤᱭᱟᱹ ᱛᱷᱤᱭᱟᱹ ᱫᱚ᱾ ᱜᱳᱞ ᱟᱭ ᱜᱳᱞ ᱫᱚ᱾ ᱵᱟᱝᱟ, ᱜᱳᱞ ᱟᱭ ᱜᱳᱞ ᱫᱚ᱾ ᱜᱳᱞ ᱟᱹᱰᱤ ᱩᱞ ᱜᱮ ᱛᱷᱤᱭᱟᱹ ᱛᱷᱤᱭᱟᱹ ᱫᱚ᱾ ᱟᱫᱚ ᱛᱮᱦᱮᱧ ᱠᱟᱛᱷᱟ ᱵᱟᱭ ᱨᱚᱲᱚᱜ ᱠᱟᱱᱟ᱾ ᱦᱤᱡᱩᱜ ᱱᱟᱜ ᱛᱷᱤᱭᱟᱹ ᱞᱟᱹᱜᱤᱫ᱾ ᱵᱚᱞ ᱵᱟᱭ ᱛᱷᱤᱭᱟᱹ ᱧᱟᱢ ᱞᱟᱜᱼᱟ᱾ ᱜᱩᱞᱤ ᱦᱟᱣᱟ ᱫᱮ ᱭᱟᱞᱟ ᱡᱮ᱾ ᱩᱱᱤ ᱫᱚ ᱵᱟᱭ ᱵᱟᱭ ᱜᱮ ᱯᱩᱪᱩᱡ ᱯᱩᱪᱩᱡ ᱚᱠᱟ ᱞᱮᱠᱟ ᱪᱚ ᱛᱷᱤᱭᱟᱹ ᱠᱮᱜᱼᱟ᱾ ᱡᱟᱦᱟᱸ ᱞᱮᱠᱟ ᱟᱥᱟ ᱞᱮᱫ ᱚᱱᱠᱟ ᱫᱚ ᱵᱚᱞ ᱫᱚ ᱵᱟᱭ ᱪᱟᱞᱟᱣᱟ᱾ ᱟᱨ ᱛᱤ ᱡᱟᱸᱜᱟ ᱡᱚᱠᱷᱚᱱ ᱵᱮᱥ ᱜᱮᱭᱟ, ᱵᱚᱭᱮᱥ ᱨᱮ ᱡᱟᱹᱥᱛᱤ ᱠᱟᱨᱚᱱ ᱦᱩᱭ ᱯᱟᱲᱟᱜ ᱠᱟᱱ ᱜᱮᱭᱟ᱾ ᱚᱱᱟ ᱩᱭᱦᱟᱹᱨ ᱠᱟᱛᱮ ᱛᱮᱦᱮᱧ ᱫᱚ ᱦᱩᱭᱩᱜ ᱠᱟᱱᱟ ᱱᱩᱠᱩ 40 ᱠᱷᱚᱱ ᱡᱟᱹᱥᱛᱤ ᱵᱚᱭᱮᱥ ᱨᱮᱱ ᱠᱷᱮᱞᱳᱰᱤᱭᱟᱹ᱾ ᱟᱨ ᱱᱚᱛᱮ ᱫᱚ ᱦᱩᱭᱩᱜ ᱠᱟᱱᱟ ᱥᱮᱢᱤ ᱯᱷᱟᱭᱱᱟᱞ ᱨᱮᱱᱟᱜ ᱢᱮᱪ ᱠᱤᱠ ᱞᱟᱹᱜᱤᱫ ᱛᱮ ᱛᱮᱭᱟᱨ ᱢᱮᱱᱟᱜ ᱠᱤᱱᱟ ᱟᱠᱵᱚᱨ ᱡᱤᱞᱤᱧ ᱯᱟᱦᱴᱟ ᱠᱷᱚᱱᱟᱜ᱾ ᱱᱚᱣᱟ ᱫᱚ ᱯᱷᱤᱱᱤᱥᱟᱨ ᱜᱳᱞ ᱜᱮ, ᱱᱚᱣᱟ ᱜᱳᱞ ᱮᱱ ᱠᱷᱟᱱ ᱠᱚ ᱫᱟᱲᱮᱭᱟᱜᱼᱟ, ᱵᱟᱝᱠᱷᱟᱱ ᱫᱚ ᱦᱮᱡ ᱠᱚᱜᱼᱟ᱾ ᱱᱟᱯᱟᱭ ᱥᱚᱴ ᱜᱳᱞ ᱨᱮ ᱵᱟᱡᱟᱣ ᱠᱟᱱᱟ᱾ ᱟᱨ ᱛᱤᱱᱟᱹᱜ ᱜᱟᱱ ᱠᱚᱲᱟ ᱠᱚ ᱮᱱᱮᱡ ᱠᱟᱱᱟ ᱪᱮ? ᱠᱷᱮᱞ ᱥᱮᱫ ᱦᱚᱸ ᱫᱷᱮᱭᱟᱱ ᱵᱚᱱ ᱮᱢᱟ ᱠᱚᱣᱟ, ᱵᱟᱠᱷᱟᱱ ᱡᱚᱛᱚ ᱦᱚᱲ ᱱᱚᱝᱠᱟ ᱠᱟᱛᱮ ᱠᱚ ᱮᱱᱮᱡ ᱠᱟᱱ ᱥᱮ᱾ ᱢᱟᱢᱞᱟ ᱟᱹᱰᱤ ᱢᱟᱨᱟᱝ ᱜᱮᱭᱟ, ᱢᱟᱢᱞᱟ ᱟᱹᱰᱤ ᱜᱟᱢᱵᱷᱤᱨ ᱜᱮᱭᱟ᱾ ᱪᱟᱢᱯᱤᱭᱟᱱ ᱴᱤᱢ ᱞᱟᱹᱜᱤᱫ ᱛᱮ ᱢᱮᱱᱟᱜᱼᱟ 1,15,000 ᱴᱟᱠᱟ ᱟᱨ ᱨᱟᱱᱟᱨᱥ ᱟᱯ ᱴᱤᱢ ᱞᱟᱹᱜᱤᱫ ᱛᱮ ᱢᱮᱱᱟᱜᱼᱟ 90,000 ᱴᱟᱠᱟ᱾ ᱢᱮᱱᱠᱷᱟᱱ ᱢᱟᱨᱟᱝ और ज्यादा से ज्यादा समय आपको प्रदान करने के लिए मैं गुजारिश करना चाहूंगा। 4ᱴᱟ ᱦᱩᱭᱩᱜ ᱠᱟᱱᱟ, 5ᱴᱟ ᱦᱩᱭᱩᱜ ᱠᱟᱱᱟ, ᱛᱤᱱ ᱵᱮᱲᱟ ᱜᱚᱢᱠᱮ ᱠᱚ ᱠᱟᱹᱨᱤᱢᱟ ᱵᱟᱝ? ᱚᱱᱟ ᱫᱚ ᱢᱤᱫ ᱰᱚᱸᱰᱮᱠ ᱜᱮ ᱦᱩᱭᱩᱜᱼᱟ᱾